ᱡᱮ ᱩᱱᱠᱩ ᱫᱚ ᱵᱮᱨᱮᱞ ᱫᱟᱜ ᱠᱚ ᱪᱚᱰᱚᱨᱟ ᱡᱮᱢᱚᱱ᱾ ᱛᱚ ᱚᱱᱟ ᱜᱮ ᱱᱟᱦᱟᱜ, ᱚᱱᱟ ᱵᱮᱨᱮᱞ ᱫᱟᱜ ᱢᱟ ᱟᱵᱚ ᱢᱟ, ᱟᱵᱚ ᱥᱟᱶᱛᱟ ᱨᱮᱱᱟᱜ ᱢᱟ ᱪᱚᱞᱚᱛ ᱢᱟ ᱵᱟᱹᱱᱩᱜᱼᱟ, ᱡᱮ ᱚᱱᱟ ᱫᱚ ᱟᱵᱚ ᱱᱤᱨᱵᱟᱨ ᱠᱟᱛᱮ 3 ᱫᱤᱱ ᱢᱟᱲᱟᱝ ᱨᱮ ᱚᱱᱟ ᱫᱚ ᱦᱟᱹᱨ ᱦᱩᱭᱩᱜᱼᱟ ᱦᱟᱺᱰᱤ᱾ ᱛᱚ ᱚᱱᱟ ᱨᱮᱱᱟᱜ ᱜᱮ ᱡᱷᱟᱨ ᱫᱟᱜ, ᱛᱟᱯᱟᱝ ᱫᱟᱜ ᱡᱟᱦᱟᱸ ᱱᱟᱦᱟᱜ ᱵᱚ ᱛᱟᱝ ᱚᱰᱚᱠᱟ, ᱚᱱᱟ ᱜᱮ ᱟᱵᱚ ᱫᱚᱵᱚ ᱵᱚᱸᱜᱟ ᱵᱩᱨᱩ, ᱦᱟᱯᱲᱟᱢ ᱠᱚᱵᱚ ᱵᱚᱸᱜᱟ ᱵᱩᱨᱩ ᱟᱠᱚᱣᱟ᱾ ᱟᱨ ᱚᱱᱟ ᱡᱮᱢᱛᱤ ᱟᱵᱚᱣᱟᱜ ᱱᱚᱣᱟ ᱡᱟᱦᱟᱸ ᱥᱚ ᱥᱤᱬᱤᱡ ᱛᱟᱵᱚ ᱛᱟᱦᱮᱱ ᱠᱟᱱᱟ, ᱚᱱᱟ ᱠᱚ ᱵᱚᱸᱜᱟ ᱵᱩᱨᱩ ᱥᱟᱞᱟᱜ ᱩᱱᱤ ᱡᱟᱦᱟᱸᱭ ᱜᱚᱡ ᱜᱩᱨ ᱟᱠᱟᱱ ᱛᱟᱵᱚᱱᱟ, ᱩᱱᱤ ᱟᱡ ᱡᱮᱢᱛᱤ ᱵᱚᱸᱜᱟ ᱵᱩᱨᱩ ᱥᱟᱶ ᱮ ᱢᱤᱞᱤ ᱜᱩᱴᱤᱜᱼᱟ, ᱥᱟᱶ ᱟᱭ, ᱟᱨ ᱟᱵᱚ ᱫᱚ ᱩᱱᱤ ᱫᱚ ᱵᱷᱤᱛᱟᱹᱨ ᱛᱮᱵᱚ ᱟᱹᱜᱩᱭᱮ ᱠᱟᱱᱟ ᱤᱱᱟᱹ ᱦᱤᱞᱳᱜ ᱠᱷᱚᱱ ᱫᱚ᱾ ᱚᱱᱟ ᱞᱮᱠᱟᱛᱮ ᱟᱵᱚ ᱫᱚ ᱵᱚᱸᱜᱟ ᱵᱩᱨᱩ ᱥᱟᱶ ᱵᱚ ᱥᱟᱶ ᱮ ᱠᱟᱱᱟ᱾ ᱛᱚ ᱚᱱᱟ ᱞᱮᱠᱟᱛᱮ ᱟᱵᱚ ᱵᱚᱸᱜᱟ ᱵᱩᱨᱩ ᱠᱚᱣᱟᱜ ᱢᱟᱨᱟᱝ ᱫᱟᱲᱮ ᱫᱚ ᱦᱩᱭᱩᱜ ᱠᱟᱱᱟ ᱦᱟᱺᱰᱤ ᱴᱩᱠᱩᱡ ᱜᱮ᱾ ᱟᱹᱫᱤᱵᱟᱹᱥᱤ ᱥᱮᱸᱜᱮᱞ ᱚᱵᱷᱤᱡᱟᱱ ᱞᱟᱹᱜᱤᱫ ᱫᱚ ᱵᱷᱤᱢᱠᱩᱸᱰ ᱥᱩᱛᱤ ᱜᱷᱟᱴ ᱢᱟᱱᱟ ᱜᱮᱭᱟ ᱢᱮᱱᱛᱮ ᱵᱷᱤᱢᱠᱩᱸᱰ ᱥᱩᱛᱤ ᱜᱷᱟᱴ ᱜᱷᱟᱴ ᱯᱟᱨᱜᱟᱱᱟᱭ ᱞᱟᱹᱭ ᱦᱚᱪᱚ ᱟᱠᱟᱫᱼᱟ᱾ ᱵᱷᱤᱢᱠᱩᱸᱰ ᱥᱩᱛᱤ ᱜᱷᱟᱴ ᱨᱤᱱᱤᱡ ᱜᱷᱟᱴ ᱯᱟᱨᱜᱟᱱᱟ ᱚᱱᱛᱚᱨᱡᱟᱢᱤ ᱢᱩᱨᱢᱩᱭ ᱞᱟᱹᱭ ᱦᱚᱪᱚ ᱟᱠᱟᱫᱼᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱞᱟᱹᱜᱤᱫ ᱵᱷᱤᱢᱠᱩᱸᱰ ᱥᱩᱛᱤ ᱜᱷᱟᱴ ᱫᱚ ᱢᱟᱱᱟ ᱜᱮᱭᱟ᱾ ᱵᱷᱟᱸᱰᱟᱱ ᱠᱟᱹᱢᱤ ᱦᱚᱨᱟ ᱟᱵᱚᱣᱟᱜ ᱦᱟᱺᱰᱤ ᱛᱮ ᱛᱚᱨᱟᱜ ᱠᱟᱱᱟ, ᱢᱮᱱᱠᱷᱟᱱ ᱵᱮᱜᱚᱨ ᱦᱟᱺᱰᱤ ᱛᱮ ᱪᱮ ᱵᱮᱨᱮᱞ ᱫᱟᱜ ᱛᱮ ᱟᱹᱫᱤᱵᱟᱹᱥᱤ ᱥᱮᱸᱜᱮᱞ ᱚᱵᱷᱤᱡᱟᱱ ᱦᱚᱲ ᱠᱚ ᱵᱷᱟᱸᱰᱟᱱ ᱠᱟᱹᱢᱤ ᱠᱚ ᱛᱚᱨᱟᱣᱮᱫ ᱠᱷᱟᱹᱛᱤᱨ ᱛᱮ ᱵᱷᱤᱢᱠᱩᱸᱰ ᱥᱩᱛᱤ ᱜᱷᱟᱴ ᱫᱚ ᱢᱟᱱᱟ ᱜᱮᱭᱟ ᱢᱮᱱᱛᱮ ᱜᱷᱟᱴ ᱯᱟᱨᱜᱟᱱᱟᱭ ᱞᱟᱹᱭ ᱦᱚᱪᱚ ᱟᱠᱟᱫᱼᱟ᱾ ᱪᱟᱞᱟᱣᱮᱱ 28 ᱮᱯᱨᱤᱞ ᱦᱤᱞᱳᱜ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱠᱚᱯᱛᱤᱯᱚᱫᱟ ᱵᱚᱱᱚᱛ ᱨᱮᱭᱟᱜ ᱥᱚᱨᱚᱫ ᱯᱚᱧᱪᱟᱭᱮᱛ ᱠᱮᱥᱯᱟᱲᱟ ᱟᱹᱛᱩ ᱨᱤᱱᱤᱡ ᱥᱟᱜᱽᱨᱟᱢ ᱥᱚᱨᱮᱱ ᱟᱡ ᱵᱟᱵᱟᱣᱟᱜ ᱡᱟᱝ ᱵᱟᱦᱟ, ᱡᱟᱦᱟᱸᱭ ᱫᱚ ᱨᱟᱢᱚ ᱥᱚᱨᱮᱱᱟᱜ ᱡᱟᱝ ᱵᱟᱦᱟᱭ ᱟᱹᱜᱩ ᱞᱮᱫ ᱛᱟᱦᱮᱸᱫ ᱵᱷᱤᱢᱠᱩᱸᱰ ᱥᱩᱛᱤ ᱜᱷᱟᱴ ᱛᱮ᱾ ᱟᱨ ᱜᱷᱟᱴ ᱨᱤᱱᱤᱡ ᱱᱟᱭᱠᱮ ᱵᱚᱲᱚᱵᱷᱚᱫᱨᱚ ᱴᱩᱰᱩ ᱵᱟᱝ ᱵᱩᱡᱷᱟᱹᱣ ᱥᱩᱡᱷᱟᱹᱣ ᱠᱟᱛᱮᱫ ᱟᱨ ᱵᱤᱱᱟᱹ ᱥᱩᱡᱩᱛ ᱥᱟᱠᱟᱢ ᱛᱮᱠᱚ ᱦᱮᱡ ᱞᱮᱱ ᱠᱷᱟᱹᱛᱤᱨ ᱛᱮ ᱩᱱᱠᱩ ᱵᱟᱝ ᱵᱩᱡᱷᱟᱹᱣ ᱞᱮᱱᱟ ᱡᱮ ᱥᱮᱸᱜᱮᱞ ᱵᱟᱞᱟ ᱠᱟᱱᱟ ᱪᱮ ᱠᱚ ᱪᱮ ᱥᱟᱨᱱᱟ ᱵᱟᱞᱟ ᱠᱟᱱᱟ ᱠᱚ ᱢᱮᱱᱛᱮ, ᱪᱮ ᱵᱤᱱ ᱦᱟᱺᱰᱤ ᱛᱮ ᱠᱚ ᱵᱷᱟᱸᱰᱟᱱ ᱠᱚ ᱛᱚᱨᱟᱣ ᱟᱠᱟᱫᱼᱟ ᱪᱮ ᱵᱮᱨᱮᱞ ᱫᱟᱜ ᱛᱮᱠᱚ ᱛᱚᱨᱟᱣ ᱟᱠᱟᱫᱼᱟ, ᱚᱱᱟ ᱪᱮᱫ ᱦᱚᱸ ᱵᱟᱝ ᱵᱟᱲᱟᱭ ᱞᱮᱱᱟ᱾ ᱟᱨ ᱵᱷᱤᱢᱠᱩᱸᱰ ᱥᱩᱛᱤ ᱜᱷᱟᱴ ᱨᱮᱠᱚ ᱡᱚᱵᱮ ᱞᱮᱫ ᱛᱟᱦᱮᱸᱫ᱾ ᱢᱮᱱᱠᱷᱟᱱ ᱚᱱᱟ ᱠᱟᱛᱷᱟ ᱵᱟᱲᱟᱭᱮᱱ ᱛᱟᱭᱚᱢ, ᱡᱮᱦᱮᱛᱩ ᱵᱤᱱ ᱦᱟᱺᱰᱤ ᱛᱮ ᱵᱷᱟᱸᱰᱟᱱ ᱠᱟᱹᱢᱤ ᱠᱚ ᱛᱚᱨᱟᱣ ᱟᱠᱟᱫᱼᱟ ᱟᱨ ᱵᱷᱤᱢᱠᱩᱸᱰ ᱥᱩᱛᱤ ᱜᱷᱟᱴ ᱨᱮᱫᱚ ᱡᱟᱦᱟᱸ ᱛᱤᱥ ᱠᱷᱚᱱ ᱠᱚ ᱛᱷᱟᱯᱚᱱ ᱟᱠᱟᱫᱼᱟ ᱜᱷᱟᱴ, ᱩᱱ ᱡᱚᱦᱚᱜ ᱠᱷᱚᱱ ᱦᱟᱺᱰᱤ ᱠᱚ, ᱡᱟᱦᱟᱸᱭ ᱠᱚ ᱦᱟᱺᱰᱤ ᱛᱮ ᱵᱷᱟᱸᱰᱟᱱ ᱠᱟᱹᱢᱤ ᱠᱚ ᱛᱚᱨᱟᱣ ᱟᱠᱟᱫᱼᱟ, ᱩᱱᱠᱩ ᱜᱮᱠᱚ ᱛᱷᱟᱯᱚᱱ ᱟᱠᱟᱫᱼᱟ ᱟᱨ ᱩᱱᱠᱩ ᱚᱱᱠᱟ ᱜᱮ ᱡᱟᱣ ᱠᱷᱚᱱ ᱠᱟᱹᱢᱤ ᱦᱚᱨᱟ ᱟᱹᱜᱩ ᱟᱠᱟᱱᱟ᱾ ᱚᱱᱟ ᱠᱷᱟᱹᱛᱤᱨ ᱛᱮ ᱡᱮᱛᱮ ᱵᱮᱲᱮ ᱚᱱᱟ ᱠᱟᱛᱷᱟ ᱵᱟᱲᱟᱭᱮᱱᱟ ᱡᱮ ᱵᱷᱤᱢᱠᱩᱸᱰ ᱥᱩᱛᱤᱜᱷᱟᱴ ᱨᱮ ᱥᱮᱸᱜᱮᱞ ᱚᱵᱷᱤᱡᱟᱱ ᱨᱤᱱ ᱡᱟᱦᱟᱸ ᱵᱤᱱ ᱦᱟᱺᱰᱤ ᱵᱮᱨᱮᱞ ᱫᱟᱜ ᱛᱮ ᱵᱷᱟᱸᱰᱟᱱ ᱠᱚ ᱛᱚᱨᱟᱣ ᱟᱠᱟᱫ, ᱩᱱᱠᱩ ᱠᱚ ᱡᱚᱵᱮ ᱟᱠᱟᱫᱼᱟ ᱟᱨ ᱚᱱᱟ ᱜᱷᱟᱴ ᱫᱚ ᱥᱚ ᱥᱤᱬᱤᱡ ᱞᱮᱱᱟ᱾ ᱚᱱᱟ ᱠᱷᱟᱹᱛᱤᱨ ᱛᱮ ᱩᱱᱠᱩ ᱚᱱᱟ ᱜᱷᱟᱴ ᱥᱚᱱᱮᱨ ᱥᱤᱫᱷᱚ ᱪᱮ ᱡᱟᱹᱛᱤ ᱨᱩᱣᱟᱹᱲ ᱞᱟᱹᱜᱤᱫ ᱪᱟᱞᱟᱣᱮᱱ 12 ᱢᱮ ᱦᱤᱞᱳᱜ, ᱵᱟᱝᱢᱟ ᱵᱟᱹᱭᱥᱟᱹᱠᱷ ᱠᱩᱱᱟᱹᱢᱤ ᱦᱤᱞᱳᱜ, ᱜᱷᱟᱴ ᱯᱟᱨᱜᱟᱱᱟ ᱚᱱᱛᱚᱨᱡᱟᱢᱤ ᱢᱩᱨᱢᱩ ᱥᱟᱶᱛᱮ ᱜᱷᱟᱴ ᱱᱟᱭᱠᱮ ᱵᱚᱲᱚᱵᱷᱚᱫᱨᱚ ᱴᱩᱰᱩ, ᱥᱚᱨᱚᱛ ᱴᱚᱴᱷᱟ ᱨᱤᱱᱤᱡ ᱥᱟᱹᱜᱟᱹᱭ ᱡᱩᱯᱩᱲᱤᱭᱟᱹ ᱵᱤᱡᱚᱭ ᱴᱩᱰᱩ ᱮᱢᱟᱱ ᱠᱚ ᱛᱩᱞᱩᱡ ᱛᱮ ᱵᱷᱤᱢᱠᱩᱸᱰ ᱥᱩᱛᱤ ᱜᱷᱟᱴ ᱠᱚ ᱡᱟᱹᱛᱤ ᱛᱟᱞᱟ ᱞᱮᱫᱼᱟ᱾ ᱟᱨ ᱚᱸᱰᱮ ᱜᱮᱠᱚ ᱞᱟᱹᱭ ᱦᱚᱪᱚ ᱟᱠᱟᱫᱼᱟ ᱪᱮ ᱱᱚᱣᱟ ᱜᱷᱟᱴ ᱨᱮᱫᱚ ᱡᱟᱦᱟᱸᱭ ᱠᱚ ᱵᱮᱨᱮᱞ ᱫᱟᱜ ᱪᱮ ᱵᱤᱱᱟᱹ ᱦᱟᱺᱰᱤ ᱛᱮᱠᱚ ᱵᱷᱟᱸᱰᱟᱱ ᱛᱮᱱ ᱢᱟᱦᱟᱱᱚᱜᱼᱟ, ᱩᱱᱠᱩ ᱞᱟᱹᱜᱤᱫ ᱫᱚ ᱵᱷᱤᱢᱠᱩᱸᱰ ᱥᱩᱛᱤ ᱜᱷᱟᱴ ᱫᱚ ᱵᱟᱨᱚᱱ ᱜᱮᱭᱟ᱾ ᱪᱚᱞᱚ ᱛᱚᱵᱮ ᱚᱱᱟ ᱨᱮᱭᱟᱜ ᱪᱚᱞᱚᱠ ᱜᱮᱵᱚ ᱧᱮᱞ ᱞᱮᱜᱮ᱾ ᱧᱩᱛᱩᱢ ᱵᱤᱡᱚᱭ ᱠᱩᱢᱟᱨ ᱴᱩᱰᱩ᱾ ᱟᱨ ᱱᱚᱣᱟ ᱡᱟᱦᱟᱸ ᱵᱷᱤᱢᱠᱩᱸᱰ ᱥᱩᱛᱤ ᱛᱩᱯᱩᱱᱟᱹᱭ ᱜᱷᱟᱴ ᱨᱤᱱ ᱠᱟᱹᱢᱤᱭᱟᱹ ᱠᱟᱱᱟᱞᱤᱧ᱾ ᱪᱮᱫ ᱱᱟᱹᱯᱤᱛ ᱛᱮᱦᱮᱧ ᱱᱚᱰᱮ ᱯᱮ ᱵᱚᱸᱜᱟ ᱵᱩᱨᱩ ᱠᱮᱜᱼᱟ, ᱪᱮᱫ ᱯᱮ ᱡᱟᱣᱨᱟ ᱟᱠᱟᱱᱟ? ᱵᱚᱸᱜᱟ ᱵᱩᱨᱩ ᱫᱚ ᱱᱚᱣᱟ ᱛᱟᱦᱮᱸ ᱠᱟᱱᱟ, ᱟᱵᱚ ᱛᱤᱱᱟᱹᱜ ᱫᱤᱱ ᱢᱟᱲᱟᱝ ᱨᱮᱵᱚ ᱧᱮᱞ ᱞᱮᱫ ᱜᱮᱭᱟ, ᱟᱨ ᱠᱷᱚᱵᱚᱨ ᱠᱟᱜᱚᱡᱽ ᱠᱚᱨᱮ ᱯᱟᱥᱱᱟᱣ ᱞᱮᱱᱟ, ᱡᱟᱦᱟᱸ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱡᱟᱦᱟᱸ ᱵᱮᱨᱮᱞ ᱫᱟᱜ ᱛᱮ ᱵᱷᱟᱸᱰᱟᱱ ᱠᱟᱛᱮ ᱱᱚᱰᱮ ᱟᱵᱚ ᱱᱚᱣᱟ ᱜᱷᱟᱴ ᱨᱮ ᱡᱟᱝ ᱵᱟᱦᱟ ᱠᱚ ᱛᱩᱯᱩ ᱞᱮᱜᱼᱟ, ᱚᱱᱟ ᱟᱵᱚᱣᱟᱜ ᱜᱷᱟᱴ ᱠᱚ ᱥᱚ ᱥᱤᱬᱤᱡ ᱞᱮᱫ ᱦᱤᱥᱟᱹᱵ ᱛᱮ ᱱᱚᱣᱟ ᱫᱚ ᱛᱮᱦᱮᱧ ᱫᱚ ᱚᱱᱟ ᱡᱟᱹᱛᱤ ᱱᱟᱹᱯᱤᱛ ᱵᱚᱸᱜᱟ ᱵᱩᱨᱩ ᱦᱩᱭᱱᱟ᱾ ᱟᱪᱪᱷᱟ, ᱩᱱᱠᱩ ᱢᱟ ᱟᱵᱚᱨᱮᱱ ᱦᱚᱲ ᱠᱟᱱ ᱜᱮᱭᱟ ᱠᱚ, ᱥᱟᱱᱛᱟᱲ ᱦᱚᱲ ᱠᱟᱱ ᱜᱮᱭᱟ ᱠᱚ, ᱩᱱᱠᱩ ᱱᱚᱰᱮ ᱜᱷᱟᱴ ᱨᱮᱠᱚ ᱡᱚᱵᱮ ᱠᱮᱫ ᱠᱷᱟᱱ ᱪᱮᱫ ᱞᱮᱠᱟᱨᱮ ᱥᱚ ᱥᱤᱬᱤᱡ ᱮᱱᱟ, ᱚᱱᱟ ᱠᱟᱹᱴᱤᱡ ᱞᱟᱹᱭ ᱵᱩᱡᱷᱟᱹᱣ᱾ ᱟᱫᱚ ᱟᱵᱚ ᱡᱟᱦᱟᱸ ᱞᱮᱠᱟ ᱟᱵᱚ ᱥᱟᱶᱛᱟ ᱨᱮ ᱵᱟ ᱥᱟᱱᱛᱟᱲ ᱥᱟᱶᱛᱟ ᱨᱮ ᱛᱟᱵᱚ ᱵᱚᱸᱜᱟ ᱵᱩᱨᱩ ᱟᱹᱨᱤᱪᱟᱹᱞᱤ ᱢᱮᱱᱟᱜᱼᱟ, ᱛᱚ ᱚᱱᱟ ᱦᱤᱥᱟᱹᱵ ᱛᱮ ᱟᱵᱚ ᱫᱚ ᱡᱟᱦᱟᱸ ᱥᱤᱢ ᱠᱚᱵᱚ ᱠᱩᱴᱟᱹᱢ ᱠᱚᱣᱟ, ᱢᱮᱨᱚᱢ ᱠᱚᱵᱚ ᱠᱩᱴᱟᱹᱢ ᱠᱚᱣᱟ, ᱟᱨ ᱚᱱᱟ ᱞᱮᱠᱟ ᱚᱰᱚᱠ ᱫᱟᱲᱮ ᱠᱚ ᱛᱟᱵᱚ ᱢᱮᱱᱟᱜᱼᱟ, ᱵᱷᱟᱸᱰᱟᱱ ᱨᱮ ᱡᱟᱦᱟᱸ ᱞᱮᱠᱟ ᱢᱮᱱᱟᱜᱼᱟ, ᱛᱚ ᱚᱱᱟ ᱞᱮᱠᱟ ᱡᱟᱦᱟᱸ ᱵᱚᱸᱜᱟ ᱵᱩᱨᱩ ᱨᱮᱦᱚᱸ ᱟᱵᱚ ᱦᱟᱯᱲᱟᱢ ᱠᱚᱵᱚ ᱡᱷᱟᱨ ᱫᱟᱜ ᱛᱟᱯᱟᱝ ᱫᱟᱜ ᱵᱚ ᱪᱚᱰᱚᱨ ᱟᱠᱚᱣᱟ, ᱛᱚ ᱚᱱᱟ ᱞᱮᱠᱟ ᱟᱵᱚ ᱫᱚ ᱢᱮᱱᱟᱜ ᱛᱟᱵᱚᱱᱟ᱾ ᱛᱚ ᱱᱩᱠᱩ ᱡᱟᱦᱟᱸ ᱱᱟᱜ ᱠᱚ ᱵᱷᱟᱸᱰᱟᱱ ᱠᱚ ᱩᱢ ᱞᱮᱱᱟ ᱟᱨ ᱟᱠᱚ ᱞᱟᱹᱭ ᱦᱚᱸᱠᱚ ᱞᱟᱹᱭᱟ ᱟᱨ ᱚᱱᱠᱟ ᱦᱚᱸᱠᱚ ᱠᱟᱹᱢᱤ ᱠᱟᱱᱟ ᱡᱮ ᱩᱱᱠᱩ ᱫᱚ ᱵᱮᱨᱮᱞ ᱫᱟᱜ ᱠᱚ ᱪᱚᱰᱚᱨᱟ ᱡᱮᱢᱚᱱ᱾ ᱛᱚ ᱚᱱᱟ ᱜᱮ ᱱᱟᱦᱟᱜ ᱚᱱᱟ ᱵᱮᱨᱮᱞ ᱫᱟᱜ ᱢᱟ ᱟᱵᱚ ᱢᱟ ᱟᱵᱚ ᱥᱟᱶᱛᱟ ᱨᱮᱱᱟᱜ ᱢᱟ ᱪᱚᱞᱚᱛ ᱢᱟ ᱵᱟᱹᱱᱩᱜᱼᱟ, ᱡᱮ ᱚᱱᱟ ᱫᱚ ᱟᱵᱚ ᱱᱤᱨᱵᱟᱨ ᱠᱟᱛᱮ 3 ᱫᱤᱱ ᱢᱟᱲᱟᱝ ᱨᱮ ᱚᱱᱟ ᱫᱚ ᱦᱟᱹᱨ ᱦᱩᱭᱩᱜᱼᱟ ᱦᱟᱺᱰᱤ᱾ ᱛᱚ ᱚᱱᱟ ᱨᱮᱱᱟᱜ ᱜᱮ ᱡᱷᱟᱨ ᱫᱟᱜ ᱛᱟᱯᱟᱝ ᱫᱟᱜ ᱡᱟᱦᱟᱸ ᱱᱟᱦᱟᱜ ᱵᱚ ᱛᱟᱝ ᱚᱰᱚᱠᱟ, ᱚᱱᱟ ᱜᱮ ᱟᱵᱚ ᱫᱚᱵᱚ ᱵᱚᱸᱜᱟ ᱵᱩᱨᱩ ᱦᱟᱯᱲᱟᱢ ᱠᱚᱵᱚ ᱵᱚᱸᱜᱟ ᱵᱩᱨᱩ ᱟᱠᱚᱣᱟ᱾ ᱟᱨ ᱚᱱᱟ ᱡᱮᱢᱛᱤ ᱟᱵᱚᱣᱟᱜ ᱱᱚᱣᱟ ᱡᱟᱦᱟᱸ ᱥᱚ ᱥᱤᱬᱤᱡ ᱛᱟᱵᱚ ᱛᱟᱦᱮᱱ ᱠᱟᱱᱟ, ᱚᱱᱟ ᱠᱚ ᱵᱚᱸᱜᱟ ᱵᱩᱨᱩ ᱥᱟᱞᱟᱜ ᱩᱱᱤ ᱡᱟᱦᱟᱸᱭ ᱜᱚᱡ ᱜᱩᱨ ᱟᱠᱟᱱ ᱛᱟᱵᱚᱱᱟ, ᱩᱱᱤ ᱟᱡ ᱡᱮᱢᱛᱤ ᱵᱚᱸᱜᱟ ᱵᱩᱨᱩ ᱥᱟᱶ ᱮ ᱢᱤᱞᱤ ᱜᱩᱴᱤᱜᱼᱟ, ᱥᱟᱶ ᱟᱭ, ᱟᱨ ᱟᱵᱚ ᱫᱚ ᱩᱱᱤ ᱫᱚ ᱵᱷᱤᱛᱟᱹᱨ ᱛᱮᱵᱚ ᱟᱹᱜᱩᱭᱮ ᱠᱟᱱᱟ ᱤᱱᱟᱹ ᱦᱤᱞᱳᱜ ᱠᱷᱚᱱ ᱫᱚ᱾ ᱚᱱᱟ ᱞᱮᱠᱟᱛᱮ ᱟᱵᱚ ᱫᱚ ᱵᱚᱸᱜᱟ ᱵᱩᱨᱩ ᱥᱟᱶ ᱵᱚ ᱥᱟᱶᱮ ᱠᱟᱱᱟ᱾ ᱛᱚ ᱚᱱᱟ ᱞᱮᱠᱟᱛᱮ ᱟᱵᱚ ᱵᱚᱸᱜᱟ ᱵᱩᱨᱩ ᱠᱚᱣᱟᱜ ᱢᱟᱨᱟᱝ ᱫᱟᱲᱮ ᱫᱚ ᱦᱩᱭᱩᱜ ᱠᱟᱱᱟ ᱦᱟᱺᱰᱤ ᱴᱩᱠᱩᱡ ᱜᱮ᱾ ᱛᱚ ᱚᱱᱟ ᱞᱮᱠᱟᱛᱮ ᱟᱵᱚ ᱫᱚ ᱱᱚᱣᱟ ᱫᱚ ᱡᱮ ᱚᱱᱟ ᱫᱚ ᱵᱚᱸᱜᱟ ᱵᱩᱨᱩ ᱱᱟᱹᱯᱤᱛ ᱜᱮ ᱱᱟᱦᱟᱜ ᱚᱱᱟ ᱡᱷᱟᱨ ᱫᱟᱜ ᱛᱟᱯᱟᱝ ᱫᱟᱜ ᱫᱚᱵᱚ ᱪᱚᱰᱚᱨᱟ, ᱡᱮ ᱚᱱᱟ ᱢᱮᱱᱛᱮ ᱫᱚ ᱵᱟᱝᱟ ᱡᱮ ᱚᱱᱟ ᱵᱚ ᱧᱩ ᱵᱩᱞ ᱛᱚᱦᱮᱞᱚᱜᱼᱟ ᱵᱚ, ᱵᱟᱠᱷᱟᱱ ᱵᱚ ᱦᱟᱴ ᱵᱟᱴ ᱵᱚ ᱟᱹᱠᱷᱨᱤᱧᱟ, ᱚᱱᱠᱟᱱᱟᱜ ᱫᱚ ᱟᱵᱚ ᱫᱚ ᱚᱱᱟ ᱫᱚ ᱫᱷᱚᱨᱚᱢ ᱨᱮᱱᱟᱜ ᱦᱟᱺᱰᱤ ᱫᱚ ᱵᱟᱝ ᱠᱟᱱᱟ᱾ ᱛᱚ ᱚᱱᱟ ᱫᱚ ᱟᱵᱚ ᱫᱚ ᱵᱚᱸᱜᱟ ᱵᱩᱨᱩ ᱡᱟᱦᱟᱸ ᱵᱚ ᱪᱚᱰᱚᱨ ᱟᱠᱚ, ᱚᱱᱟ ᱫᱚ ᱦᱟᱴ ᱨᱮᱦᱚᱸ ᱵᱟᱝ ᱟᱹᱠᱷᱨᱤᱧᱚᱜᱼᱟ ᱪᱮ ᱟᱨ ᱚᱱᱟ ᱟᱵᱚ ᱥᱟᱶᱛᱟ ᱨᱮᱱᱟᱜ ᱚᱱᱟ ᱫᱚ ᱵᱟᱹᱱᱩᱜᱼᱟ᱾ ᱡᱮ ᱡᱟᱦᱟᱸ ᱦᱟᱺᱰᱤ ᱵᱚ ᱪᱚᱰᱚᱨᱟ ᱵᱷᱤᱛᱟᱹᱨ ᱨᱮ ᱟᱨ ᱵᱟᱝ ᱵᱚᱸᱜᱟ ᱵᱩᱨᱩ ᱨᱮᱵᱚ ᱪᱚᱰᱚᱨᱟ, ᱚᱱᱟ ᱫᱚ ᱟᱹᱠᱷᱨᱤᱧ ᱫᱚ ᱵᱟᱨᱚᱱ ᱜᱮᱭᱟ᱾ ᱛᱚ ᱟᱵᱚ ᱥᱟᱶᱛᱟ ᱨᱮ ᱚᱱᱠᱟᱱᱟᱜ ᱫᱚ ᱵᱟᱹᱱᱩᱜᱼᱟ᱾ ᱛᱚ ᱚᱱᱟ ᱱᱟᱦᱟᱜ ᱱᱚᱣᱟ ᱧᱮᱞᱮᱱᱟ ᱡᱮ ᱟᱠᱚ ᱫᱚ ᱚᱱᱟ ᱵᱚᱸᱜᱟ ᱵᱩᱨᱩ ᱡᱚᱠᱷᱟᱜ ᱫᱚ ᱟᱠᱚ ᱫᱚ ᱵᱮᱨᱮᱞ ᱫᱟᱜ ᱠᱚ ᱪᱚᱰᱚᱨᱟ᱾ ᱛᱚ ᱚᱱᱟ ᱫᱚ ᱚᱠᱟ ᱞᱮᱠᱟ ᱱᱤᱨᱵᱟᱨ ᱛᱮ ᱚᱱᱟ ᱱᱟᱦᱟᱜ ᱠᱚ ᱱᱤᱨᱢᱚᱞ ᱡᱚᱲᱚ ᱠᱚ ᱢᱮᱱᱮᱫ ᱛᱟᱦᱮᱸᱫ, ᱛᱚ ᱚᱱᱟ ᱫᱚ ᱟᱠᱚ ᱠᱚ ᱵᱟᱲᱟᱭᱟ᱾ ᱟᱵᱚ ᱫᱚ ᱡᱮᱦᱮᱛᱩ ᱟᱵᱚ ᱥᱟᱶᱛᱟ ᱨᱮ ᱟᱵᱚ ᱫᱚ ᱵᱟᱹᱱᱩᱜᱼᱟ ᱚᱱᱟ᱾ ᱟᱵᱚ ᱫᱚ ᱯᱮ ᱢᱟᱦᱟ ᱢᱟᱲᱟᱝ ᱨᱮ ᱡᱟᱦᱟᱸ ᱟᱵᱚ ᱦᱟᱹᱨᱟ ᱦᱟᱺᱰᱤ ᱱᱤᱨᱵᱟᱨ ᱛᱮ ᱩᱢ ᱯᱷᱟᱨᱪᱟᱹ ᱠᱟᱛᱮ, ᱟᱨ ᱚᱱᱟ ᱞᱮᱠᱟ ᱟᱵᱚ ᱫᱚ ᱴᱩᱠᱩᱡ ᱨᱮᱵᱚ ᱦᱟᱹᱨᱟ ᱚᱱᱟ ᱫᱚ, ᱦᱟᱺᱰᱤ ᱫᱚ᱾ ᱚᱱᱟ ᱰᱮᱠᱪᱤ ᱠᱚᱨᱮ ᱪᱮ ᱡᱟᱦᱟᱱ ᱤᱭᱟᱹ ᱠᱚᱨᱮ ᱦᱟᱺᱰᱤᱭᱟᱜ ᱫᱚ ᱚᱱᱟ ᱫᱚ ᱵᱟᱝ, ᱵᱚᱸᱜᱟ ᱵᱩᱨᱩ ᱨᱮᱫᱚ ᱵᱟᱝ ᱞᱟᱜᱟᱜᱼᱟ᱾ ᱚᱱᱟ ᱫᱚ ᱟᱵᱚ ᱫᱚ ᱴᱩᱠᱩᱡ ᱨᱮ ᱦᱟᱺᱰᱤ ᱦᱟᱹᱨᱩᱜᱼᱟ᱾ ᱚᱱᱟ ᱡᱟᱦᱟᱸ ᱨᱟᱹᱱᱩ ᱨᱟᱱ ᱞᱟᱜᱟᱣ ᱠᱟᱛᱮ ᱡᱟᱦᱟᱸ ᱤᱥᱤᱱᱚᱜᱼᱟ ᱯᱮ ᱫᱤᱱ ᱛᱟᱭᱚᱢ, ᱚᱱᱟᱜᱮ ᱟᱵᱚ ᱫᱚ ᱡᱷᱟᱨ ᱠᱟᱛᱮ, ᱛᱟᱝ ᱠᱟᱛᱮ, ᱚᱱᱟᱜᱮ ᱟᱵᱚ ᱫᱚ ᱵᱚᱸᱜᱟ ᱵᱩᱨᱩ ᱫᱚᱵᱚ ᱮᱢᱟ ᱠᱚᱣᱟ᱾ ᱛᱚ ᱚᱱᱟ ᱵᱟᱝ ᱦᱩᱭ ᱞᱮᱠᱟᱱ ᱠᱷᱟᱹᱛᱤᱨ ᱛᱮ ᱱᱟᱦᱟᱜ ᱱᱚᱣᱟ ᱫᱚ ᱥᱚ ᱥᱤᱬᱤᱡ ᱟᱠᱟᱱ ᱛᱮ ᱟᱵᱚ ᱫᱚ ᱚᱱᱟ ᱫᱚ ᱟᱵᱚ ᱥᱟᱶᱛᱟ ᱨᱮᱱ ᱢᱟᱹᱡᱷᱤ ᱢᱟᱯᱟᱧᱡᱤ ᱠᱚ ᱥᱟᱶᱛᱮ ᱡᱚᱛᱚ ᱦᱚᱲ ᱜᱟᱞᱚᱪ ᱜᱚᱴᱟ ᱠᱟᱛᱮ ᱜᱮ ᱱᱚᱣᱟ ᱠᱟᱹᱢᱤ ᱦᱚᱨᱟ ᱫᱚ ᱥᱟᱵ ᱮᱱᱟ, ᱡᱮ ᱱᱚᱣᱟ ᱫᱚ ᱟᱵᱚ ᱡᱟᱦᱟᱸ ᱥᱚ ᱥᱤᱬᱤᱡ ᱟᱠᱟᱱᱟ ᱛᱟᱵᱚ, ᱟᱨ ᱱᱩᱠᱩ ᱡᱟᱦᱟᱸ ᱵᱮᱨᱮᱞ ᱫᱟᱜ ᱛᱮᱠᱚ ᱵᱷᱟᱸᱰᱟᱱ ᱞᱮᱱᱛᱮ ᱠᱚ ᱥᱚ ᱥᱤᱬᱤᱡ ᱟᱠᱟᱫ ᱛᱟᱵᱚ ᱟᱵᱚ ᱱᱚᱣᱟ ᱜᱷᱟᱴ, ᱚᱱᱟ ᱵᱚ ᱥᱟᱨᱪᱟ ᱯᱷᱟᱨᱪᱟᱭᱟ᱾ ᱚᱱᱟ ᱞᱟᱹᱜᱤᱫ ᱱᱩᱠᱩ ᱛᱮ ᱟᱵᱚ ᱵᱚᱸᱜᱟ ᱵᱩᱨᱩ ᱠᱟᱛᱮ ᱚᱱᱟ ᱫᱚ ᱛᱮᱦᱮᱧ ᱵᱚ ᱥᱟᱨᱪᱟ ᱯᱷᱟᱨᱪᱟ ᱠᱮᱫ ᱛᱮ ᱛᱮᱦᱮᱧ ᱦᱚᱸ ᱚᱱᱟ ᱞᱮᱠᱟᱱ ᱠᱟᱹᱢᱤ ᱦᱚᱨᱟ ᱠᱚ ᱦᱮᱡ ᱞᱮᱱ ᱛᱟᱦᱮᱸᱫ ᱠᱚ᱾ ᱟᱵᱚ ᱥᱟᱨᱪᱟ ᱯᱷᱟᱨᱪᱟ ᱠᱮᱫ ᱛᱟᱭᱚᱢ ᱩᱱᱠᱩ ᱫᱚ ᱡᱟᱝ ᱵᱟᱦᱟ ᱠᱚ ᱡᱚᱵᱮ ᱟᱠᱟᱱ ᱱᱚᱣᱟ ᱜᱷᱟᱴ ᱨᱮ᱾ ᱚᱱᱟ ᱢᱟᱲᱟᱝ ᱫᱚ ᱵᱟᱨᱚᱱ ᱛᱟᱦᱮᱸ ᱠᱟᱱᱟ᱾ ᱵᱚᱲᱚᱵᱷᱚᱫᱨᱚ ᱴᱩᱰᱩ, ᱟᱹᱞᱤᱧ ᱫᱚ ᱱᱚᱣᱟ ᱥᱩᱛᱤ ᱛᱩᱯᱩᱱᱟᱹᱭ ᱜᱷᱟᱴ ᱨᱤᱱᱤᱡ ᱵᱚᱸᱜᱟ ᱵᱩᱨᱩ ᱞᱤᱧ ᱩᱢ ᱯᱮᱨᱮᱡ ᱠᱚᱣᱟ ᱟᱨ ᱵᱟᱝ ᱫᱤᱦᱨᱤ ᱠᱟᱱᱟᱞᱤᱧ᱾ ᱟᱪᱪᱷᱟ, ᱛᱮᱦᱮᱧ ᱢᱟ ᱚᱱᱠᱟ ᱵᱚᱸᱜᱟ ᱵᱩᱨᱩ ᱫᱤᱱ ᱢᱟ ᱵᱟᱝ ᱠᱟᱱᱟ, ᱛᱮᱦᱮᱧ ᱩᱱᱟᱹᱜ ᱦᱚᱲ ᱯᱮ ᱡᱟᱣᱨᱟ ᱟᱠᱟᱱᱟ, ᱵᱚᱸᱜᱟ ᱵᱩᱨᱩ ᱠᱮᱜᱼᱟ ᱯᱮ, ᱚᱱᱟ ᱫᱚ ᱚᱠᱟ ᱱᱟᱹᱯᱤᱛ ᱯᱮ ᱵᱚᱸᱜᱟ ᱵᱩᱨᱩ ᱠᱮᱜᱼᱟ? ᱵᱚᱸᱜᱟ ᱵᱩᱨᱩ ᱫᱚ ᱱᱚᱣᱟ ᱡᱤᱱᱤᱥ ᱠᱟᱱᱟ, ᱟᱵᱚ ᱱᱚᱣᱟ ᱡᱮ 20 ᱛᱟᱹᱨᱤᱠᱷ ᱯᱚᱨᱮ ᱱᱚᱣᱟ ᱟᱵᱚ ᱜᱷᱟᱴ ᱢᱟ ᱠᱷᱩᱞᱟᱹ ᱜᱮ ᱛᱟᱦᱮᱱ ᱠᱟᱱᱟ᱾ ᱛᱚ ᱚᱱᱟ ᱵᱷᱤᱛᱨᱤ ᱨᱮ ᱟᱵᱚᱨᱮᱱ ᱦᱚᱲ ᱜᱮ ᱫᱚ ᱢᱤᱫᱴᱟᱝ ᱚᱱᱟ ᱫᱚ ᱟᱨ ᱢᱤᱫ ᱫᱷᱚᱨᱚᱢ ᱞᱮᱠᱟ ᱠᱚ ᱤᱫᱤ ᱠᱟᱜᱼᱟ, ᱩᱱᱠᱩ ᱫᱚ ᱥᱮᱸᱜᱮᱞ ᱚᱵᱷᱤᱡᱟᱱ ᱠᱟᱱᱟ ᱠᱚ᱾ ᱥᱮᱸᱜᱮᱞ ᱚᱵᱷᱤᱡᱟᱱ ᱦᱚᱲ ᱠᱚ ᱚᱸᱰᱮ ᱠᱚ ᱦᱮᱡ ᱞᱮᱱ ᱛᱟᱦᱮᱸᱫ, ᱢᱟᱱᱮ ᱟᱵᱚ ᱜᱷᱟᱴ ᱨᱮ ᱢᱟᱱᱮ ᱡᱟᱝ ᱫᱚ ᱚᱥᱛᱤ ᱡᱚᱵᱮ ᱵᱟᱠᱷᱨᱟ᱾ ᱜᱟᱯᱟᱞᱢᱟᱨᱟᱣ ᱨᱮ ᱡᱟᱦᱟᱸ ᱞᱤᱧ ᱢᱟᱱᱮ ᱠᱩᱞᱤ ᱛᱚᱯᱟᱥ ᱠᱮᱫ ᱠᱚᱣᱟ, ᱛᱚ ᱟᱠᱚ ᱫᱚ ᱮᱠᱪᱩᱭᱮᱞᱤ ᱚᱱᱟ ᱱᱟᱦᱟᱜ ᱠᱮᱥᱯᱟᱲᱟ ᱢᱟᱹᱡᱷᱤᱭᱟᱜ ᱧᱩᱛᱩᱢ ᱠᱚ ᱨᱟᱠᱟᱵ ᱠᱮᱜᱼᱟ᱾ ᱛᱚ ᱚᱱᱟ ᱠᱮᱥᱯᱟᱲᱟ ᱢᱟᱹᱡᱷᱤ ᱦᱤᱥᱟᱹᱵ ᱛᱮ ᱟᱹᱞᱤᱧ ᱫᱚ ᱦᱳᱭᱛᱳ ᱢᱟᱹᱡᱷᱤ ᱵᱟᱵᱟ ᱜᱮ ᱱᱚᱣᱟ ᱠᱟᱹᱢᱤ ᱦᱚᱨᱟ ᱫᱚ ᱠᱤᱪᱷᱩ ᱫᱚ ᱠᱚᱨᱟᱣ ᱠᱟᱜᱼᱟᱭ ᱵᱷᱟᱹᱵᱤ ᱞᱮᱫ ᱛᱟᱦᱮᱸᱫ ᱞᱤᱧ᱾ ᱛᱚ ᱡᱮᱛᱮ ᱵᱮᱲᱮ ᱠᱚᱢᱤᱴᱤ ᱠᱚ ᱠᱚᱲᱟ ᱠᱚ ᱥᱟᱞᱟᱜ ᱜᱮ ᱡᱮᱛᱮ ᱵᱮᱲᱮ ᱟᱹᱞᱤᱧ ᱞᱤᱧ ᱨᱚᱯᱚᱲ ᱧᱚᱜ ᱮᱱᱟ, ᱚᱱᱟ ᱯᱚᱨᱮ ᱫᱚ ᱚᱱᱟ ᱫᱚ ᱴᱷᱟᱹᱣᱠᱟᱹ ᱫᱚ ᱚᱱᱟ ᱡᱤᱱᱤᱥ ᱫᱚ ᱵᱟᱝ ᱛᱟᱦᱮᱸ ᱠᱟᱱᱟ᱾ ᱠᱤᱱᱛᱩ ᱟᱠᱚᱣᱟᱜ ᱢᱚᱱ ᱫᱚ ᱱᱟᱦᱟᱜ ᱱᱩᱠᱩ ᱠᱮᱥᱯᱟᱲᱟ ᱢᱟᱹᱡᱷᱤ ᱜᱮ ᱢᱟᱱᱮ ᱟᱞᱮᱭᱟᱜ ᱵᱚᱨ ᱫᱚ ᱱᱚᱣᱟ ᱫᱚ ᱮᱢ ᱟᱠᱟᱫ ᱞᱮ ᱦᱤᱥᱟᱹᱵ ᱠᱚ ᱞᱟᱹᱭᱟᱫ ᱞᱤᱧ ᱛᱮ ᱟᱹᱞᱤᱧ ᱫᱚ ᱦᱳᱭᱛᱳ ᱱᱩᱠᱩ ᱢᱟ ᱟᱞᱮ ᱨᱮᱱ ᱦᱚᱲ ᱠᱟᱱ ᱜᱮᱭᱟ ᱠᱚ᱾ ᱛᱚ ᱚᱱᱟᱛᱮ ᱱᱚᱜᱼᱚ ᱡᱤᱱᱤᱥ ᱫᱚ ᱡᱟᱦᱟᱸ ᱠᱚᱢᱤᱴᱤ ᱠᱚᱲᱟ ᱥᱟᱞᱟᱜ ᱜᱟᱞᱢᱟᱨᱟᱣ ᱠᱟᱛᱮ ᱵᱷᱩᱞ ᱡᱤᱱᱤᱥᱴᱟ ᱠᱤᱪᱷᱩ ᱠᱚ ᱵᱷᱩᱞ ᱢᱮᱱᱠᱷᱟᱱ ᱫᱚ ᱪᱮᱫ, ᱱᱩᱠᱩ ᱢᱟ ᱟᱠᱚ ᱵᱮᱨᱮᱞ ᱫᱟᱜ ᱛᱮᱠᱚ ᱵᱷᱟᱸᱰᱟᱱ ᱠᱚ ᱮᱢᱚᱜ ᱠᱟᱱᱟ ᱪᱮ᱾ ᱦᱮᱸ, ᱯᱤᱞᱪᱩ ᱨᱟᱥᱟ ᱡᱟᱦᱟᱸ ᱛᱤᱱᱟᱹᱜ ᱟᱵᱚ ᱦᱩᱱᱟᱹᱝ ᱚᱱᱟ ᱠᱚ ᱫᱚᱨᱠᱟᱨᱚᱜᱼᱟ, ᱵᱟᱠᱷᱟᱱ ᱫᱚ ᱠᱚᱢ ᱥᱮ ᱠᱚᱢ ᱵᱚᱱ ᱪᱚᱰᱚᱨᱟ, ᱚᱱᱟ ᱠᱚᱫᱚ ᱠᱮᱵᱮ ᱦᱚᱸ ᱵᱟᱭ ᱦᱩᱭᱩᱜ ᱠᱟᱱ ᱦᱤᱥᱟᱹᱵ ᱛᱮ ᱱᱚᱣᱟ ᱜᱷᱟᱴ ᱨᱮ ᱡᱮᱛᱮ ᱵᱮᱲᱮ ᱱᱩᱠᱩ ᱠᱚ ᱡᱚᱵᱮ ᱠᱮᱫᱼᱟ ᱛᱟᱵᱚᱱ, ᱚᱱᱟ ᱦᱤᱥᱟᱹᱵ ᱛᱮ ᱱᱩᱠᱩᱣᱟᱜ ᱢᱤᱫᱴᱟᱝ ᱟᱵᱚᱣᱟᱜ ᱜᱷᱟᱴ ᱪᱮᱫᱠᱟ ᱥᱩᱥᱟᱹᱨ ᱛᱟᱦᱮᱱᱟ, ᱥᱚᱢᱟᱡᱽ ᱦᱚᱲ ᱠᱚ ᱵᱟᱲᱟᱭ ᱢᱟ, ᱥᱟᱶᱛᱟ ᱦᱚᱲ, ᱟᱵᱚ ᱫᱤᱥᱚᱢ ᱦᱚᱲ ᱠᱚ ᱵᱟᱲᱟᱭ ᱢᱟ᱾ ᱚᱱᱟ ᱦᱤᱥᱟᱹᱵ ᱛᱮ ᱛᱮᱦᱮᱧᱟᱜ ᱱᱚᱣᱟ ᱠᱟᱹᱢᱤ ᱦᱚᱨᱟ ᱫᱚ ᱱᱚᱝᱠᱟ ᱫᱚ ᱵᱚᱱ ᱴᱷᱟᱹᱣᱠᱟᱹ ᱞᱮᱫᱼᱟ ᱱᱚᱣᱟ ᱫᱤᱱ ᱫᱚ, ᱟᱨ ᱚᱱᱟ ᱠᱚᱵᱚᱱ ᱛᱮᱦᱮᱧ ᱫᱚᱵᱚᱱ ᱥᱟᱯᱷᱟ ᱥᱩᱛᱟᱹᱨ ᱠᱮᱜᱼᱟ ᱟᱨ ᱵᱚᱱ ᱡᱟᱹᱛᱤ ᱛᱟᱞᱟ ᱠᱮᱜᱼᱟ᱾